ᱡᱮ ᱥᱚᱨᱚᱥᱚᱛᱤ ᱯᱩᱡᱟᱹ ᱦᱚᱸ ᱢᱮᱱ ᱵᱟᱲᱟ ᱦᱩᱭᱩᱜ ᱠᱟᱱ ᱛᱟᱦᱮᱱᱟ ᱵᱟᱝ ᱵᱚᱱᱫᱚ᱾ ᱟᱪᱪᱷᱟ᱾ ᱟᱵᱚ ᱡᱩᱫᱤ ᱥᱟᱱᱛᱟᱲ ᱵᱚᱱ ᱢᱮᱱᱟ, ᱡᱩᱫᱤ ᱵᱤᱫᱩ ᱪᱟᱸᱫᱟᱱ ᱯᱩᱡᱟᱹ ᱠᱟᱱ ᱛᱟᱵᱚᱱᱟ, ᱛᱟᱦᱚᱞᱮ ᱵᱤᱫᱩ ᱪᱟᱸᱫᱟᱱ ᱞᱮ ᱯᱩᱡᱟᱹᱭᱟ᱾ ᱟᱨ ᱟᱞᱮ ᱟᱛᱳ ᱨᱮᱱ ᱢᱟᱹᱡᱷᱤ ᱢᱟᱯᱟᱡᱷᱤ ᱦᱚᱸ ᱵᱟᱠᱚ ᱞᱟᱹᱭ ᱟᱠᱟᱫ ᱞᱮᱭᱟ ᱡᱮ ᱟᱵᱚ ᱱᱚᱣᱟ ᱥᱟᱶᱛᱟ ᱨᱮᱵᱚᱱ ᱵᱤᱫᱩ ᱪᱟᱸᱫᱟᱱ ᱯᱩᱡᱟᱹᱭᱟ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱛᱚ ᱛᱮᱦᱮᱧ ᱱᱩᱭ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱥᱚᱦᱚᱨ ᱥᱮᱴᱮᱨ ᱟᱠᱟᱱᱟ, ᱡᱟᱦᱟᱸ ᱫᱚ ᱵᱮᱝᱜᱚᱞ ᱯᱚᱱᱚᱛ ᱵᱮᱸᱠᱩᱲᱟ ᱰᱤᱥᱴᱨᱤᱠᱴ, ᱱᱚᱣᱟ ᱵᱟᱸᱠᱩᱲᱟ 1 ᱵᱞᱚᱠ ᱨᱮ᱾ ᱛᱚ ᱛᱮᱦᱮᱧ ᱱᱚᱣᱟ ᱟᱹᱛᱩ, ᱡᱟᱦᱟᱸ ᱫᱚ ᱛᱩᱞᱥᱤᱵᱚᱱᱟ ᱟᱹᱛᱩ ᱨᱮ ᱱᱩᱭ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱥᱚᱦᱚᱨ ᱥᱮᱴᱮᱨ ᱟᱠᱟᱱᱟ᱾ ᱛᱚ ᱛᱮᱦᱮᱧ ᱵᱚᱱ ᱵᱟᱲᱟᱭ ᱜᱮᱭᱟ, ᱡᱟᱦᱟᱸᱭ ᱫᱤᱠᱩ ᱛᱮᱠᱚ ᱢᱮᱛᱟᱭ ᱠᱟᱱ ᱵᱤᱫᱽᱫᱟᱨ ᱫᱮᱵᱤ, ᱡᱟᱦᱟᱸᱭ ᱫᱚᱠᱚ ᱢᱮᱛᱟᱭ ᱠᱟᱱ ᱵᱤᱱᱟ ᱯᱟᱱᱤ, ᱱᱩᱭᱟᱜ ᱜᱮ ᱛᱮᱦᱮᱧ ᱵᱚᱸᱜᱟ ᱵᱩᱨᱩ ᱠᱟᱹᱢᱤ ᱦᱚᱨᱟ ᱟᱹᱰᱤ ᱱᱟᱭᱛᱮ ᱱᱟᱯᱟᱭ ᱛᱮ ᱱᱚᱰᱮ ᱠᱚ ᱦᱩᱭ ᱥᱟᱹᱛ ᱠᱮᱜᱼᱟ ᱥᱮ ᱠᱚ ᱦᱩᱭ ᱤᱫᱤᱭᱮᱜᱼᱟ᱾ ᱛᱚ ᱡᱟᱭᱦᱳᱠ, ᱱᱚᱰᱮ ᱟᱯᱮ ᱛᱷᱚᱲᱟᱧ ᱩᱫᱩᱜ ᱟᱯᱮᱭᱟ, ᱠᱮᱢᱮᱨᱟ ᱯᱟᱨᱥᱚᱱᱤᱧ ᱢᱮᱛᱟᱭᱟ ᱛᱷᱚᱲᱟ ᱠᱟᱹᱴᱤᱡ ᱟᱵᱮᱱ ᱵᱚᱸᱜᱟ ᱵᱮᱱ ᱩᱫᱩᱜᱮᱭᱟ᱾ ᱛᱚ ᱱᱚᱰᱮ ᱛᱮᱦᱮᱧᱟᱜ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱥᱚᱦᱚᱨ ᱥᱮᱴᱮᱨ ᱞᱮᱱᱟ, ᱡᱟᱦᱟᱸ ᱫᱚ ᱟᱵᱚᱣᱟᱜ ᱥᱟᱶᱛᱟ ᱟᱹᱨᱤ ᱠᱟᱹᱢᱤ ᱠᱟᱹᱥᱱᱤ, ᱟᱵᱚᱣᱟᱜ ᱞᱟᱭᱼᱞᱟᱠᱪᱟᱨ, ᱟᱵᱚᱣᱟᱜ ᱵᱚᱸᱜᱟ ᱵᱩᱨᱩ, ᱟᱵᱚᱣᱟᱜ ᱥᱟᱱᱟᱢ ᱞᱮᱠᱟᱱᱟᱜ ᱯᱟᱸᱡᱟ ᱜᱚᱴᱟᱭ ᱞᱟᱹᱜᱤᱫ ᱛᱮ ᱛᱮᱦᱮᱧᱟᱜ ᱫᱤᱱ ᱨᱮᱦᱚᱸ ᱚᱠᱟ ᱞᱮᱠᱟ ᱵᱷᱟᱵᱽᱛᱮ ᱟᱵᱚ ᱥᱟᱱᱛᱟᱲ ᱟᱹᱫᱤᱵᱟᱹᱥᱤ ᱠᱚᱠᱚ ᱠᱟᱹᱢᱤ ᱠᱟᱱᱟ ᱥᱮ ᱟᱠᱚᱣᱟᱜ ᱠᱟᱹᱢᱤ ᱠᱚᱠᱚ ᱞᱟᱦᱟ ᱤᱫᱤᱭᱮᱫᱼᱟ, ᱥᱮ ᱱᱚᱣᱟ ᱟᱵᱚᱣᱟᱜ ᱯᱩᱡᱟᱹ ᱯᱟᱥᱟ ᱛᱤᱱᱟᱹᱜ ᱜᱟᱱ ᱡᱚᱛᱷᱟᱛᱟ, ᱥᱮ ᱱᱚᱣᱟ ᱤᱫᱤ ᱠᱟᱛᱮ ᱟᱵᱚ ᱦᱟᱯᱮᱱ ᱫᱤᱱ ᱪᱮᱫ ᱵᱚᱱ ᱪᱮᱠᱟ ᱫᱟᱲᱮᱭᱟᱜᱼᱟ᱾ ᱛᱚ ᱡᱟᱭᱦᱳᱠ, ᱟᱨ ᱵᱚᱱ ᱧᱮᱞ ᱤᱫᱤᱭᱟ ᱟᱜᱟᱢ ᱥᱮᱱ ᱡᱮ ᱟᱨ ᱮᱴᱟᱜ ᱡᱟᱭᱜᱟ ᱨᱮ ᱪᱮᱫ ᱞᱮᱠᱟ ᱠᱟᱹᱢᱤ ᱠᱟᱹᱥᱱᱤ ᱠᱚ ᱦᱩᱭ ᱤᱫᱤᱜ ᱠᱟᱱᱟ ᱛᱮᱦᱮᱧᱟᱜ ᱵᱟᱵᱚᱫ ᱛᱮ᱾ 3, 2, 1, let's go! DJ. ᱡᱚᱦᱟᱨ ᱜᱮ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱯᱮᱭᱟ᱾ ᱛᱚ ᱛᱮᱦᱮᱧ ᱱᱩᱭ ᱥᱟᱶᱛᱟ ᱮᱵᱷᱮᱱ ᱤᱭᱩᱴᱩᱵᱽ ᱪᱮᱱᱮᱞ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱵᱮᱸᱠᱩᱲᱟ ᱰᱤᱥᱴᱨᱤᱠᱴ ᱨᱮᱱᱟᱜ ᱵᱟᱸᱠᱩᱲᱟ 1 ᱵᱞᱚᱠ ᱨᱮ᱾ ᱛᱚ ᱛᱮᱦᱮᱧ ᱡᱟᱦᱟᱸᱭ ᱫᱚᱠᱚ ᱢᱮᱛᱟᱭ ᱠᱟᱱ ᱵᱤᱫᱽᱫᱟᱨ ᱫᱮᱵᱤ ᱥᱚᱨᱚᱥᱚᱛᱤ ᱯᱩᱡᱟᱹ, ᱛᱚ ᱱᱚᱣᱟ ᱫᱤᱱ ᱨᱮ ᱛᱮᱦᱮᱧ ᱥᱟᱶᱛᱟ ᱮᱵᱷᱮᱱ ᱤᱭᱩᱴᱩᱵᱽ ᱪᱮᱱᱮᱞ ᱥᱚᱦᱚᱨ ᱥᱮᱴᱮᱨ ᱟᱠᱟᱱᱟ ᱱᱚᱣᱟ ᱫᱚᱠᱠᱷᱤᱱ ᱫᱷᱚᱵᱟᱨ ᱜᱨᱟᱢ ᱛᱮ᱾ ᱛᱚ ᱱᱚᱰᱮ ᱦᱚᱸ ᱧᱮᱞ ᱧᱟᱢᱮᱫᱼᱟ ᱵᱚᱱ, ᱱᱚᱰᱮ ᱡᱟᱦᱟᱸ ᱫᱚ ᱢᱚᱱᱰᱚᱯ ᱢᱮᱱᱟᱜᱼᱟ ᱥᱮ ᱱᱚᱰᱮ ᱢᱮᱲ ᱢᱮᱱᱟᱭᱟ᱾ ᱛᱚ ᱱᱚᱰᱮ ᱛᱮᱦᱮᱧᱟᱜ ᱫᱤᱱ ᱵᱚᱱ ᱵᱟᱲᱟᱭ ᱜᱮᱭᱟ, ᱡᱟᱦᱟᱸ ᱫᱚ ᱵᱤᱫᱽᱫᱟᱨ ᱫᱮᱵᱤ ᱡᱟᱦᱟᱸᱭ ᱠᱚ ᱢᱮᱛᱟᱭ ᱠᱟᱱ, ᱡᱟᱦᱟᱸᱭ ᱫᱚ ᱥᱤᱠᱷᱱᱟᱹᱛ ᱮ ᱮᱢᱚᱜᱼᱟ, ᱩᱱᱤᱭᱟᱜ ᱜᱮ ᱯᱩᱡᱟᱹ ᱯᱟᱥᱟ ᱛᱮᱦᱮᱧ ᱦᱩᱭ ᱥᱟᱹᱛᱚᱜ ᱠᱟᱱᱟ ᱟᱹᱰᱤ ᱱᱟᱭᱛᱮ ᱱᱟᱯᱟᱭ ᱛᱮ ᱱᱚᱣᱟ ᱫᱚᱠᱠᱷᱤᱱ ᱫᱷᱚᱵᱟᱨ ᱜᱨᱟᱢ ᱨᱮ᱾ ᱛᱚ ᱱᱚᱰᱮ ᱟᱵᱚ ᱛᱷᱚᱲᱟ ᱵᱚᱱ ᱠᱟᱹᱴᱤᱡ ᱵᱚᱱ ᱠᱩᱞᱤ ᱠᱩᱯᱩᱞᱤᱜᱼᱟ᱾ ᱴᱷᱤᱠ ᱜᱮᱭᱟ, ᱛᱚ ᱫᱤᱫᱤ, ᱟᱵᱮᱱᱟᱜ ᱩᱯᱨᱩᱢ ᱠᱟᱹᱴᱤᱡ ᱵᱮᱱ ᱞᱟᱹᱭ ᱛᱟᱵᱮᱱᱟ᱾ ᱟᱹᱞᱤᱧᱟᱜ ᱩᱯᱨᱩᱢ ᱦᱩᱭᱩᱜ ᱠᱟᱱᱟ ᱪᱚᱢᱯᱟ ᱴᱩᱰᱩ, ᱫᱚᱠᱠᱷᱤᱱ ᱫᱷᱚᱵᱟᱨ ᱜᱨᱟᱢ ᱨᱮ ᱟᱛᱳ ᱛᱟᱹᱞᱤᱧ, ᱯᱳᱣᱟ ᱵᱟᱜᱟᱱ 1 ᱱᱚᱢᱵᱚᱨ ᱵᱞᱚᱠ, ᱵᱟᱸᱠᱩᱲᱟ ᱰᱤᱥᱴᱨᱤᱠᱴ᱾ ᱫᱤᱫᱤ ᱟᱭᱟᱜ ᱩᱯᱨᱩᱢ ᱞᱟᱹᱭ ᱞᱟᱹᱜᱤᱫ ᱟᱹᱰᱤ ᱟᱹᱰᱤ ᱜᱩᱱ ᱢᱟᱱᱟᱣ ᱥᱟᱨᱦᱟᱣ ᱤᱧ ᱪᱟᱞᱟᱭᱟ᱾ ᱫᱤᱫᱤ, ᱟᱵᱮᱱᱟᱜ ᱩᱯᱨᱩᱢ? ᱟᱹᱞᱤᱧᱟᱜ ᱩᱯᱨᱩᱢ ᱫᱚ ᱥᱮᱢᱚᱞᱤ ᱢᱩᱨᱢᱩ ᱟᱨ ᱟᱹᱛᱩ ᱧᱩᱛᱩᱢ ᱫᱚ ᱫᱚᱠᱠᱷᱤᱱ ᱫᱷᱚᱵᱟᱨ ᱜᱨᱟᱢ᱾ ᱟᱪᱪᱷᱟ ᱜᱚᱜᱚ, ᱟᱵᱮᱱᱟᱜ ᱧᱩᱛᱩᱢ? ᱨᱟᱱᱤ ᱢᱩᱨᱢᱩ ᱟᱨ ᱟᱹᱛᱩ ᱛᱟᱞᱮ ᱫᱚ ᱫᱚᱠᱠᱷᱤᱱ ᱫᱷᱚᱵᱟᱨ ᱜᱨᱟᱢ᱾ ᱥᱟᱱᱟᱢ ᱫᱤᱫᱤ ᱛᱟᱠᱚ ᱠᱚᱜᱮ ᱱᱚᱣᱟ ᱪᱮᱱᱮᱞ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱠᱚᱣᱟ᱾ ᱛᱚ ᱫᱤᱫᱤ, ᱟᱯᱮ ᱴᱷᱮᱱ ᱥᱮ ᱟᱵᱮᱱ ᱴᱷᱮᱱ ᱠᱩᱠᱞᱤ ᱫᱚ ᱱᱚᱣᱟ ᱜᱮ, ᱛᱮᱦᱮᱧᱟᱜ ᱦᱚᱸᱜᱼᱚᱭ ᱡᱟᱦᱟᱸ ᱵᱤᱫᱽᱫᱟᱨ ᱫᱮᱵᱤ ᱡᱟᱦᱟᱸ ᱯᱩᱡᱟᱹ ᱯᱟᱥᱟ ᱦᱩᱭᱩᱜ ᱠᱟᱱᱟ, ᱱᱚᱣᱟ ᱫᱚ ᱛᱤᱱᱟᱹᱜ ᱫᱤᱱ ᱫᱷᱚᱨᱮ ᱯᱮ ᱯᱩᱡᱟᱹ ᱟᱹᱜᱩᱭᱮᱫᱼᱟ ᱱᱚᱣᱟ ᱡᱟᱭᱜᱟ ᱨᱮ? ᱱᱚᱣᱟ ᱯᱩᱡᱟᱹ ᱫᱚ ᱢᱟᱱᱮ ᱪᱮᱫ ᱞᱤᱧ ᱢᱮᱱᱟ, ᱥᱮᱫᱟᱭ ᱠᱷᱚᱡ ᱜᱮ ᱢᱟᱱᱮ ᱯᱩᱡᱟᱹ ᱫᱚ ᱦᱩᱭᱩᱜ ᱠᱟᱱᱟ, ᱯᱨᱟᱭ 25-26 ᱵᱚᱪᱷᱚᱨ ᱫᱚ ᱦᱩᱭᱩᱜᱼᱟ᱾ ᱵᱩᱡᱽ? ᱟᱪᱪᱷᱟ, ᱛᱚ ᱱᱚᱣᱟ ᱯᱩᱡᱟᱹ ᱯᱟᱥᱟ ᱨᱮ ᱟᱯᱮ ᱡᱟᱦᱟᱸ ᱫᱷᱚᱵᱟᱨ ᱜᱨᱟᱢ, ᱫᱚᱠᱠᱷᱤᱱ ᱫᱷᱚᱵᱟᱨ ᱜᱨᱟᱢ ᱟᱹᱛᱩ 16 ᱟᱱᱟ ᱥᱮ ᱟᱹᱛᱩ ᱢᱚᱬᱮ ᱦᱚᱲ, ᱡᱟᱦᱟᱸᱭ ᱫᱚ ᱟᱹᱛᱩ ᱨᱮᱱ ᱠᱷᱟᱢ ᱠᱷᱩᱱᱴᱤ ᱢᱟᱹᱡᱷᱤ ᱵᱟᱵᱟ, ᱱᱩᱠᱩᱣᱟᱜ ᱜᱚᱲᱚ ᱥᱚᱯᱚᱦᱚᱫ ᱛᱮᱜᱮ ᱱᱚᱣᱟ ᱯᱩᱡᱟᱹ ᱯᱟᱥᱟ ᱥᱮ ᱥᱴᱩᱰᱮᱱᱴ ᱠᱚ, ᱟᱪᱮᱫ ᱟᱪᱮᱫᱤᱭᱟᱹ ᱠᱚ ᱟᱛᱮᱫ ᱱᱚᱣᱟ ᱯᱩᱡᱟᱹ ᱯᱟᱥᱟ ᱫᱚ? ᱵᱟᱝ, ᱱᱚᱣᱟ ᱫᱚ ᱟᱛᱳ 16 ᱟᱱᱟ ᱟᱛᱮᱫ ᱜᱮ ᱯᱩᱡᱟᱹ ᱫᱚ ᱦᱩᱭᱩᱜ ᱠᱟᱱᱟ᱾ ᱵᱩᱡᱽ? ᱟᱨ ᱢᱟᱱᱮ ᱜᱤᱫᱽᱨᱟᱹ ᱠᱚ ᱱᱚᱰᱮ ᱠᱚ ᱵᱮᱥᱤᱨ ᱵᱷᱟᱜᱽ ᱫᱚ ᱦᱮᱱᱟᱜ ᱠᱚ ᱛᱟᱞᱮ ᱜᱮᱭᱟ, ᱯᱟᱲᱦᱟᱜ ᱜᱮᱭᱟ ᱠᱚ᱾ ᱛᱚ ᱩᱱᱠᱩ ᱤᱭᱟᱹ ᱛᱮᱦᱚᱸ ᱯᱩᱡᱟᱹ ᱫᱚ ᱦᱩᱭᱩᱜ ᱠᱟᱱᱟ, ᱟᱨ ᱱᱚᱣᱟ ᱫᱚ 16 ᱟᱱᱟ ᱨᱮᱭᱟᱜ ᱢᱚᱛᱞᱚᱵ ᱤᱭᱟᱹ ᱛᱮᱜᱮ ᱯᱩᱡᱟᱹ ᱫᱚ ᱦᱩᱭᱩᱜ ᱠᱟᱱᱟ᱾ ᱦᱳᱭ ᱢᱟ, ᱛᱚ ᱟᱵᱮᱱ ᱴᱷᱮᱱ ᱠᱩᱠᱞᱤ ᱞᱤᱧ ᱛᱚᱸᱜᱮ ᱤᱫᱤᱭᱟ, ᱡᱟᱦᱟᱸ ᱫᱚ ᱟᱵᱚ ᱟᱸᱡᱚᱢ ᱟᱠᱟᱫ ᱵᱮᱱ ᱡᱮ ᱡᱟᱦᱟᱸ ᱫᱚ ᱜᱩᱱ ᱵᱤᱨᱫᱟᱹ ᱪᱟᱪᱟᱞ ᱵᱚᱸᱜᱟ ᱟᱵᱚᱨᱮᱱ ᱢᱮᱱᱟᱭᱟ, ᱡᱟᱦᱟᱸ ᱫᱚᱠᱚ ᱢᱮᱛᱟ ᱠᱤᱱ ᱠᱟᱱᱟ ᱵᱤᱫᱩ ᱪᱟᱸᱫᱟᱱ, ᱱᱚᱝᱠᱟᱱᱟᱜ ᱵᱮᱱ ᱟᱸᱡᱚᱢ ᱟᱠᱟᱫᱼᱟ? ᱟᱸᱡᱚᱢ ᱫᱚ ᱟᱸᱡᱚᱢ ᱵᱟᱲᱟ ᱜᱮ ᱦᱩᱭ ᱠᱟᱱᱟ, ᱵᱟᱝ ᱫᱚ ᱵᱟᱝ, ᱛᱚ ᱩᱱᱟᱹᱜ ᱜᱟᱱ ᱫᱚ ᱵᱟᱲᱟᱭ ᱩᱱᱟᱹᱜ ᱫᱚ ᱵᱟᱹᱱᱩᱜᱼᱟ ᱥᱮ᱾ ᱟᱪᱪᱷᱟ᱾ ᱤᱱᱟᱹᱜᱮ ᱟᱨᱠᱤ᱾ ᱦᱳᱭ, ᱛᱟᱦᱚᱞᱮ ᱚᱱᱟ ᱫᱚ ᱦᱟᱸᱜ ᱯᱩᱡᱟᱹ ᱯᱟᱥᱟ ᱱᱚᱰᱮ ᱫᱚ ᱦᱟᱸᱜ ᱵᱟᱝ ᱦᱩᱭᱩᱜ ᱛᱟᱦᱮᱱᱟ? ᱵᱟᱝ, ᱱᱚᱰᱮ ᱫᱚ ᱵᱟᱝ ᱦᱩᱭᱩᱜ ᱛᱟᱦᱮᱱᱟ᱾ ᱚᱱᱟ ᱯᱩᱡᱟᱹ ᱫᱚ ᱢᱟᱱᱮ ᱱᱮᱜᱼᱮ ᱠᱚ ᱢᱮᱱᱟ ᱠᱚ ᱡᱮ ᱦᱩᱭᱩᱜᱼᱟ, ᱠᱤᱱᱛᱩ ᱱᱚᱣᱟ ᱠᱚᱨᱮ ᱫᱚ ᱵᱟᱹᱞᱤᱧ ᱟᱸᱡᱚᱢ ᱵᱟᱲᱟ ᱟᱠᱟᱫᱟ ᱡᱮ ᱦᱩᱭᱩᱜᱼᱟ ᱢᱮᱱᱛᱮ᱾ ᱟᱪᱪᱷᱟ, ᱛᱚ ᱱᱚᱣᱟ ᱟᱹᱛᱩ ᱨᱮᱱᱟᱜ ᱥᱟᱹᱛ ᱥᱟᱯᱲᱟᱣ ᱛᱮ, ᱟᱹᱛᱩ ᱢᱚᱬᱮ ᱦᱚᱲᱟᱜ ᱥᱮ ᱟᱹᱛᱩ 16 ᱟᱱᱟ ᱨᱮᱱᱟᱜ ᱥᱟᱹᱛ ᱥᱟᱯᱲᱟᱣ ᱛᱮ ᱡᱟᱦᱟᱸ ᱱᱚᱣᱟ ᱵᱚᱸᱜᱟ ᱵᱩᱨᱩ ᱯᱮ ᱦᱩᱭ ᱥᱟᱹᱛᱮᱜᱼᱟ, ᱛᱚ ᱱᱚᱣᱟ ᱨᱮ ᱚᱠᱚᱭᱮ ᱯᱩᱡᱟᱹᱭᱮᱫ ᱛᱟᱯᱮᱭᱟ? ᱟᱛᱳ ᱨᱮ ᱱᱟᱭᱠᱮ ᱵᱟᱵᱟ ᱥᱮ ᱚᱠᱚᱭᱮ ᱯᱩᱡᱟᱹᱭᱮᱫᱟ? ᱱᱩᱭ ᱵᱚᱸᱜᱟ ᱚᱠᱚᱭᱮ ᱯᱩᱡᱟᱹᱣᱟᱭ ᱠᱟᱱᱟ? ᱱᱩᱭ ᱫᱚ ᱟᱛᱳ ᱨᱮ ᱱᱟᱭᱠᱮ ᱵᱟᱵᱟ ᱫᱚ ᱵᱟᱝ, ᱢᱤᱫᱴᱟᱝ ᱵᱟᱦᱨᱮ ᱠᱷᱚᱱ ᱢᱤᱫᱴᱟᱝ ᱵᱟᱢᱲᱮᱭ ᱦᱤᱡᱩᱜᱼᱟ, ᱛᱚ ᱩᱱᱤᱭ ᱯᱩᱡᱟᱹᱣᱟᱭᱟ᱾ ᱦᱳᱭ, ᱢᱟ ᱫᱤᱫᱤ, ᱟᱵᱮᱱ ᱴᱷᱮᱱ ᱠᱩᱠᱞᱤ ᱫᱚ ᱱᱚᱣᱟ ᱜᱮ ᱡᱮ ᱡᱟᱦᱟᱸᱭ ᱟᱵᱚᱨᱮᱱ ᱵᱚᱸᱜᱟ ᱵᱩᱨᱩ ᱵᱚᱫᱷᱟᱣᱤᱡ, ᱫᱮᱵᱟᱭᱤᱡ ᱥᱮᱵᱟᱭᱤᱡ ᱡᱟᱦᱟᱸᱭ ᱢᱮᱱᱟᱭ ᱛᱟᱵᱚᱱᱟ, ᱟᱛᱳ ᱨᱮᱱ ᱵᱚᱸᱜᱟ ᱥᱮᱵᱟᱭᱤᱡ ᱡᱟᱦᱟᱸᱭ ᱫᱚ ᱱᱟᱭᱠᱮ ᱵᱟᱵᱟ, ᱩᱱᱤ ᱪᱮᱫᱟᱜ ᱵᱟᱭ ᱯᱩᱡᱟᱹᱭᱮᱫᱼᱟ? ᱪᱮᱫᱟᱜ ᱵᱟᱢᱲᱮ ᱯᱮ ᱟᱹᱜᱩᱭᱮ ᱠᱟᱱᱟ? ᱟᱫᱚ ᱱᱟᱭᱠᱮ ᱵᱟᱵᱟ ᱡᱮ ᱵᱟᱭ ᱢᱮᱱ ᱠᱟᱫᱟ ᱡᱮ ᱤᱧᱤᱧ ᱯᱩᱡᱟᱹᱭᱟ᱾ ᱟᱡ ᱡᱩᱫᱤ ᱢᱮᱱ ᱠᱮᱭᱟ ᱡᱮ ᱤᱧᱤᱧ ᱯᱩᱡᱟᱹᱭᱟ, ᱛᱟᱦᱚᱞᱮ ᱟᱞᱮ ᱵᱟᱭᱨᱮ ᱨᱮᱱ ᱵᱟᱢᱲᱮ ᱵᱟᱞᱮ ᱟᱹᱜᱩ ᱠᱮᱭᱟ᱾ ᱟᱡ ᱮ ᱯᱩᱡᱟᱹ ᱞᱮᱠᱷᱟᱱ ᱫᱚ᱾ ᱟᱡ ᱵᱟᱭ ᱯᱩᱡᱟᱹᱭ ᱦᱚᱛᱮᱡ ᱛᱮ ᱟᱞᱮ ᱟᱹᱜᱩᱭᱮ ᱠᱟᱱ ᱜᱮᱭᱟ, ᱟᱨ ᱞᱮ ᱟᱹᱜᱩᱭᱮ ᱠᱟᱱ ᱨᱮᱦᱚᱸ ᱟᱡ ᱫᱚ ᱵᱟᱭ ᱢᱮᱱᱫᱟ ᱡᱮ ᱵᱟᱭᱨᱮ ᱨᱮᱱ ᱪᱟᱜ ᱯᱮ ᱟᱹᱜᱩᱭᱮ ᱠᱟᱱᱟ᱾ ᱦᱳᱭ, ᱛᱚ ᱫᱚᱥᱨᱟ ᱛᱮ ᱠᱩᱠᱞᱤ ᱟᱵᱮᱱ ᱴᱷᱮᱱ ᱞᱤᱧ ᱫᱚᱦᱚᱭᱟ ᱡᱮ ᱦᱚᱸᱜᱼᱚᱭ ᱡᱮ ᱟᱵᱚ ᱱᱚᱣᱟ ᱵᱚᱱ ᱯᱩᱡᱟᱹ ᱯᱟᱥᱟ ᱤᱫᱤᱭᱮᱫᱼᱟ, ᱥᱚᱨᱚᱥᱚᱛᱤ ᱯᱩᱡᱟᱹ ᱵᱚᱱ ᱠᱚᱨᱟᱣ ᱤᱫᱤᱭᱮᱫᱼᱟ, ᱱᱚᱣᱟᱛᱮ ᱟᱵᱚᱣᱟᱜ ᱥᱚᱢᱟᱡᱽ ᱨᱮᱱᱟᱜ, ᱟᱹᱫᱤᱵᱟᱹᱥᱤ ᱥᱟᱱᱛᱟᱲᱟᱜ ᱥᱚᱢᱟᱡᱽ ᱨᱮᱱᱟᱜ ᱱᱚᱡᱚᱨ ᱛᱮ ᱡᱩᱫᱤ ᱵᱚᱱ ᱧᱮᱞᱟ, ᱱᱚᱣᱟ ᱠᱤ ᱡᱩᱛᱩᱜ ᱠᱟᱱᱟ? ᱛᱤᱱᱟᱹᱜ ᱜᱟᱱ ᱡᱩᱛᱩᱜ ᱠᱟᱱᱟ? ᱢᱟᱱᱮ ᱟᱵᱚᱨᱮᱱ ᱡᱟᱦᱟᱸᱭ ᱥᱚᱨᱚᱥᱚᱛᱤ, ᱡᱟᱦᱟᱸ ᱵᱚᱱ ᱧᱮᱞ ᱟᱠᱟᱫ, ᱟᱵᱚ ᱫᱚ ᱟᱹᱫᱤᱵᱟᱹᱥᱤ ᱡᱟᱦᱟᱸᱭ ᱠᱚ ᱢᱮᱛᱟ ᱵᱚᱱ ᱠᱟᱱᱟ, ᱡᱟᱦᱟᱸᱭ ᱫᱚᱠᱚ ᱢᱮᱛᱟ ᱵᱚᱱ ᱠᱟᱱᱟ ST, ᱡᱟᱦᱟᱸᱭ ᱫᱚᱠᱚ ᱢᱮᱛᱟ ᱵᱚᱱ ᱠᱟᱱᱟ ᱥᱤᱰᱩᱞ ᱴᱨᱟᱭᱤᱵᱽ, ᱡᱟᱦᱟᱸᱭ ᱫᱚ ᱵᱤᱨ ᱵᱩᱨᱩ ᱫᱟᱨᱮ ᱱᱟᱹᱲᱤ ᱞᱟᱛᱟᱨ ᱨᱮ ᱡᱟᱦᱟᱸ ᱫᱷᱤᱨᱤ ᱠᱚᱵᱚᱱ ᱯᱩᱡᱟᱹᱣᱟᱜᱼᱟ, ᱡᱟᱦᱮᱨ ᱜᱟᱲ ᱨᱮ ᱫᱷᱤᱨᱤ ᱢᱮᱱᱟᱭᱟ, ᱥᱟᱱᱟᱢ ᱞᱮᱠᱟᱱ ᱡᱟᱭᱜᱟ ᱨᱮ ᱡᱟᱦᱟᱸ ᱫᱚᱠᱚ ᱫᱷᱤᱨᱤ ᱜᱮᱵᱚᱱ ᱯᱩᱡᱟᱹ ᱯᱟᱥᱟᱣᱟᱭ ᱠᱟᱱᱟ᱾ ᱛᱟᱦᱚᱞᱮ ᱱᱩᱭ ᱫᱚ ᱢᱩᱨᱛᱤ ᱠᱟᱱᱟᱭ, ᱢᱮᱱᱠᱷᱟᱱ ᱟᱵᱮᱱᱟᱜ ᱵᱟᱲᱟᱭ ᱨᱮ ᱪᱮᱫ ᱱᱩᱭ ᱫᱚ ᱟᱵᱚ ᱥᱟᱶᱛᱟ ᱥᱚᱢᱟᱡᱽ ᱨᱮᱱ ᱵᱚᱸᱜᱟ ᱠᱟᱱᱟᱭ ᱥᱮ ᱮᱴᱟᱜ ᱥᱚᱢᱟᱡᱽ ᱨᱮᱱ ᱵᱚᱸᱜᱟ ᱠᱟᱱᱟᱭ? ᱱᱩᱭ ᱫᱚ ᱥᱟᱶᱛᱟ ᱥᱚᱢᱟᱡᱽ ᱨᱮᱱ ᱵᱚᱸᱜᱟ ᱠᱟᱱ ᱜᱮᱭᱟᱭ, ᱵᱟᱝ ᱫᱚ ᱵᱟᱝ᱾ ᱛᱚ ᱪᱮᱫ ᱞᱤᱧ ᱢᱮᱱᱟ, ᱱᱚᱣᱟ ᱫᱚ ᱵᱟᱞᱮ ᱜᱟᱞᱢᱟᱨᱟᱣ ᱞᱮᱠᱷᱟᱱ ᱫᱚ ᱵᱟᱹᱞᱤᱧ ᱢᱮᱱ ᱫᱟᱲᱮᱭᱟᱜᱼᱟ ᱩᱱᱟᱹᱜ ᱜᱟᱱ ᱫᱚ᱾ ᱦᱳᱭ, ᱢᱟᱱᱮ ᱟᱵᱚ ᱡᱟᱦᱟᱸ ᱡᱟᱭᱜᱟ ᱠᱚᱨᱮ, ᱢᱟᱱᱮ ᱟᱵᱚᱣᱟᱜ ᱥᱚᱢᱟᱡᱽ ᱵᱷᱤᱛᱤᱨ ᱨᱮᱱ ᱠᱟᱱᱟᱭ ᱥᱮ, ᱡᱮᱢᱚᱱ ᱦᱤᱱᱫᱩ ᱠᱚᱵᱚᱱ ᱧᱮᱞ ᱟᱠᱟᱫ ᱠᱚᱣᱟ, ᱫᱩᱨᱜᱟᱹ, ᱞᱚᱠᱠᱷᱤ, ᱥᱚᱨᱚᱥᱚᱛᱤ, ᱥᱤᱵ, ᱜᱚᱱᱮᱥ, ᱠᱟᱨᱛᱤᱠ, ᱱᱚᱝᱠᱟ ᱠᱚ ᱯᱩᱡᱟᱹ ᱟᱠᱚᱣᱟ, ᱢᱟᱱᱮ ᱩᱱᱠᱩ ᱨᱮᱱ ᱜᱮ ᱟᱵᱚ ᱵᱚᱱ ᱯᱩᱡᱟᱹᱣᱟᱭ ᱠᱟᱱᱟ ᱥᱮ ᱱᱩᱭ ᱟᱵᱚᱨᱮᱱ ᱠᱟᱱᱟᱭ? ᱟᱵᱮᱱ ᱵᱮᱠᱛᱤᱜᱚᱛᱚ ᱪᱮᱫ ᱵᱮᱱ ᱵᱟᱲᱟᱭᱟ? ᱥᱚᱨᱚᱥᱚᱛᱤ ᱵᱚᱸᱜᱟ ᱫᱚ ᱵᱟᱝᱜᱟᱞᱤ ᱨᱮᱱ ᱠᱟᱱ ᱜᱮᱭᱟᱭ, ᱵᱟᱝ ᱫᱚ ᱵᱟᱝ, ᱛᱚ ᱮᱱᱛᱮ ᱨᱮᱦᱚᱸ ᱱᱩᱭ ᱫᱚ ᱯᱩᱡᱟᱹ ᱫᱚ ᱦᱩᱭᱩᱜ ᱠᱟᱱ ᱜᱮᱭᱟ ᱟᱨᱠᱤ᱾ ᱦᱳᱭ᱾ ᱟᱪᱪᱷᱟ ᱫᱤᱫᱤ, ᱠᱩᱠᱞᱤ ᱫᱚ ᱟᱵᱮᱱ ᱴᱷᱮᱱ ᱱᱚᱣᱟ ᱜᱮᱞᱤᱧ ᱫᱚᱦᱚᱭᱮᱫᱼᱟ ᱡᱮ ᱦᱩᱸᱜᱼᱩᱭ ᱡᱟᱦᱟᱸᱭ ᱚᱞ ᱵᱤᱨᱫᱟᱹ, ᱜᱩᱱ ᱵᱤᱨᱫᱟᱹ ᱪᱟᱪᱟᱞ ᱵᱚᱸᱜᱟ ᱡᱟᱦᱟᱸᱭ ᱢᱮᱱᱟᱜ ᱠᱤᱱᱟᱹ ᱵᱤᱫᱩ ᱪᱟᱸᱫᱟᱱ, ᱟᱨ ᱱᱩᱭ ᱦᱚᱸ ᱢᱤᱫᱴᱮᱱ ᱵᱤᱫᱽᱫᱟᱨ ᱫᱮᱵᱤ ᱠᱟᱱ ᱜᱮᱭᱟ ᱡᱟᱦᱟᱸᱭ ᱫᱚ ᱥᱚᱨᱚᱥᱚᱛᱤ᱾ ᱟᱫᱚ ᱱᱩᱭ ᱢᱟ ᱦᱟᱸᱜ ᱡᱟᱦᱟᱸ ᱞᱮᱠᱟ ᱯᱮ ᱞᱟᱹᱭ ᱠᱮᱜᱼᱟ ᱡᱮ ᱦᱤᱱᱫᱩ ᱥᱟᱶᱛᱟ ᱨᱮᱱ ᱠᱟᱱᱟᱭ, ᱟᱵᱚ ᱥᱟᱱᱛᱟᱲ ᱟᱹᱫᱤᱵᱟᱹᱥᱤ ᱥᱟᱶᱛᱟ ᱨᱮᱱ ᱫᱚ ᱵᱟᱝ ᱠᱟᱱᱟᱭ, ᱛᱟᱦᱚᱞᱮ ᱥᱚᱨᱚᱥᱚᱛᱤ ᱵᱮᱜᱚᱨ ᱡᱩᱫᱤ ᱵᱤᱫᱩ ᱪᱟᱸᱫᱟᱱ ᱵᱚᱱ ᱯᱩᱡᱟᱹ ᱠᱮᱭᱟ, ᱱᱚᱣᱟ ᱛᱤᱱᱟᱹᱜ ᱜᱟᱱ ᱡᱩᱛ ᱠᱚᱜᱼᱟ? ᱱᱚᱣᱟ ᱟᱯᱮ ᱪᱮᱫ ᱞᱮᱠᱟ ᱯᱮ ᱩᱭᱦᱟᱹᱨ ᱵᱷᱟᱵᱽᱱᱟᱭᱮᱫᱟ? ᱩᱭᱦᱟᱹᱨ ᱵᱷᱟᱵᱽᱱᱟ ᱫᱚᱞᱮ ᱩᱭᱦᱟᱹᱨ ᱵᱷᱟᱵᱽᱱᱟᱭᱮᱫ ᱜᱮᱭᱟ᱾ ᱡᱩᱫᱤ ᱟᱵᱚ ᱡᱩᱫᱤ ᱥᱟᱱᱛᱟᱲ ᱵᱚᱱ ᱢᱮᱱᱟ, ᱡᱩᱫᱤ ᱵᱤᱫᱩ ᱪᱟᱸᱫᱟᱱ ᱯᱩᱡᱟᱹ ᱠᱟᱱ ᱛᱟᱵᱚᱱᱟ, ᱛᱟᱦᱚᱞᱮ ᱵᱤᱫᱩ ᱪᱟᱸᱫᱟᱱ ᱞᱮ ᱯᱩᱡᱟᱹᱭᱟ᱾ ᱟᱨ ᱡᱩᱫᱤ ᱟᱞᱮ ᱡᱩᱫᱤ ᱯᱟᱹᱦᱤᱞ ᱠᱷᱚᱱ ᱡᱩᱫᱤ ᱠᱚ ᱞᱟᱹᱭ ᱠᱮᱞᱮᱭᱟ ᱟᱵᱚ ᱥᱟᱶᱛᱟ ᱫᱚ ᱵᱤᱫᱩ ᱪᱟᱸᱫᱟᱱ ᱯᱩᱡᱟᱹ ᱠᱟᱱ ᱜᱮᱭᱟ, ᱛᱟᱦᱚᱞᱮ ᱟᱞᱮ ᱦᱚᱸ ᱱᱤᱛᱚᱜ ᱞᱮ ᱢᱟᱱᱟᱣ ᱵᱟᱛᱟᱣ ᱤᱫᱤ ᱠᱮᱭᱟ, ᱵᱤᱫᱩ ᱪᱟᱸᱫᱟᱱ ᱞᱮ ᱯᱩᱡᱟᱹ ᱠᱮᱭᱟ᱾ ᱟᱞᱮ ᱫᱚ ᱩᱱᱫᱤᱱ ᱫᱚ ᱵᱟᱞᱮ ᱟᱸᱡᱚᱢ ᱠᱟᱫᱟ ᱛᱚ ᱵᱤᱫᱩ ᱪᱟᱸᱫᱟᱱ ᱯᱩᱡᱟᱹ ᱫᱚ᱾ ᱦᱮᱸ, 2 ᱵᱚᱪᱷᱚᱨ ᱞᱮ ᱟᱸᱡᱚᱢ ᱠᱮᱫᱟ ᱡᱮ ᱵᱤᱫᱩ ᱪᱟᱸᱫᱟᱱ ᱠᱚ ᱯᱩᱡᱟᱹᱭᱮᱫᱟ᱾ ᱟᱨ ᱱᱚᱣᱟ ᱫᱚ ᱟᱨ ᱟᱞᱮ ᱟᱛᱳ ᱨᱮᱱ ᱢᱟᱹᱡᱷᱤ ᱢᱟᱯᱟᱡᱤ ᱦᱚᱸ ᱵᱟᱠᱚ ᱞᱟᱹᱭ ᱟᱠᱟᱫ ᱞᱮᱭᱟ ᱡᱮ ᱟᱵᱚ ᱱᱚᱣᱟ ᱥᱟᱶᱛᱟ ᱨᱮᱵᱚᱱ ᱵᱤᱫᱩ ᱪᱟᱸᱫᱟᱱ ᱯᱩᱡᱟᱹᱭᱟ, ᱩᱱᱫᱤᱱ ᱫᱚ ᱵᱟᱠᱚ ᱢᱮᱱ ᱟᱠᱟᱫ ᱞᱮᱭᱟ᱾ ᱦᱳᱭ, ᱛᱟᱦᱚᱞᱮ ᱵᱤᱫᱩ ᱪᱟᱸᱫᱟᱱ ᱯᱚᱨ ᱵᱚᱱ ᱠᱚᱨᱟᱣ ᱤᱫᱤᱭᱟ ᱱᱚᱝᱠᱟ ᱟᱯᱮᱭᱟᱜ ᱢᱮᱱ ᱩᱭᱦᱟᱹᱨ, ᱥᱮ ᱡᱚᱠᱷᱚᱱ ᱱᱚᱝᱠᱟ ᱵᱚᱱ ᱪᱟᱹᱞᱩ ᱤᱫᱤᱭᱟ, ᱟᱵᱚᱣᱟᱜ ᱵᱚᱱ ᱯᱟᱸᱡᱟ ᱜᱚᱴᱟᱭ ᱠᱷᱟᱱ ᱫᱚ, ᱵᱟᱝ? ᱦᱮᱸ, ᱡᱩᱫᱤ ᱟᱫᱚ ᱱᱤᱛᱚᱜ ᱫᱚ ᱱᱚᱜᱼᱚᱭ ᱛᱚ ᱟᱸᱡᱚᱢᱚᱜ ᱠᱟᱱᱟ, ᱡᱩᱫᱤ ᱱᱤᱛᱚᱜ ᱡᱩᱫᱤ ᱢᱟᱹᱡᱷᱤ ᱢᱟᱯᱟᱡᱤ ᱠᱚ ᱢᱮᱱᱟ ᱡᱮ ᱵᱤᱫᱩ ᱪᱟᱸᱫᱟᱱ ᱵᱚᱱ ᱯᱩᱡᱟᱹᱭᱟ, ᱛᱟᱦᱚᱞᱮ ᱵᱤᱫᱩ ᱪᱟᱸᱫᱟᱱ ᱜᱮᱞᱮ ᱯᱩᱡᱟᱹ ᱤᱫᱤᱭᱟ᱾ ᱟᱪᱪᱷᱟ, ᱱᱚᱣᱟ ᱠᱚ ᱤᱫᱤ ᱠᱟᱛᱮ ᱟᱯᱮ ᱯᱮ ᱛᱩᱱᱠᱷᱤ ᱛᱚᱞᱟᱥ ᱠᱟᱫᱟ ᱡᱮ ᱟᱵᱚᱣᱟᱜ ᱥᱟᱹᱨᱤ ᱜᱮ ᱵᱤᱫᱩ ᱪᱟᱸᱫᱟᱱ ᱵᱚᱞᱮ ᱵᱚᱸᱜᱟ ᱵᱩᱨᱩ ᱢᱮᱱᱟᱜ ᱛᱟᱵᱚᱱᱟ ᱢᱮᱱᱛᱮ? ᱵᱟᱝ, ᱩᱱᱫᱤᱱ ᱫᱚ ᱟᱞᱮ ᱫᱚ ᱵᱟᱞᱮ, ᱢᱟᱱᱮ, ᱛᱩᱱᱠᱷᱤ ᱛᱚᱞᱟᱥ ᱠᱟᱫᱟ᱾ ᱟᱞᱮ ᱫᱚ ᱩᱱᱫᱤᱱ ᱫᱚ ᱵᱟᱞᱮ ᱟᱸᱡᱚᱢ ᱠᱟᱫᱟ᱾ ᱟᱫᱚ ᱱᱮᱥ ᱠᱷᱚᱱ ᱜᱮᱠᱚ ᱢᱮᱱᱫᱟ ᱡᱮ ᱵᱤᱫᱩ ᱪᱟᱸᱫᱟᱱ ᱯᱩᱡᱟᱹ, ᱵᱤᱫᱩ ᱪᱟᱸᱫᱟᱱ ᱯᱩᱡᱟᱹᱭᱟᱵᱚᱱ, ᱡᱮ ᱥᱚᱨᱚᱥᱚᱛᱤ ᱯᱩᱡᱟᱹ ᱦᱚᱸ ᱢᱮᱱ ᱵᱟᱲᱟ ᱦᱩᱭᱩᱜ ᱠᱟᱱ ᱛᱟᱦᱮᱱᱟ ᱵᱟᱝ ᱵᱚᱱᱫᱚ᱾ ᱟᱫᱚ ᱱᱮᱥ ᱫᱚ ᱚᱱᱠᱟ ᱞᱮᱠᱟ ᱵᱟᱠᱚ, ᱯᱩᱨᱟᱹ ᱰᱤᱴᱮᱞᱥ ᱫᱚ ᱵᱟᱠᱚ ᱞᱟᱹᱭ ᱠᱟᱫᱟ ᱡᱮ ᱵᱚᱱᱫᱚᱭ ᱜᱮᱭᱟᱵᱚᱱ᱾ ᱟᱫᱚ ᱛᱟᱦᱚᱞᱮ ᱱᱮᱥ ᱫᱚ ᱠᱚ ᱟᱹᱜᱩ ᱟᱠᱟᱫᱮ ᱜᱮᱭᱟ᱾ ᱟᱫᱚ ᱡᱩᱫᱤ ᱟᱫᱚ ᱠᱟᱞᱚᱢ ᱠᱷᱚᱡ ᱞᱮ ᱪᱮᱥᱴᱟᱭᱟ ᱵᱤᱫᱩ ᱪᱟᱸᱫᱟᱱ ᱯᱩᱡᱟᱹ ᱞᱟᱹᱜᱤᱫ᱾ ᱫᱤᱫᱤ ᱟᱹᱰᱤ ᱡᱚᱛᱷᱟᱛ ᱠᱟᱛᱷᱟᱭ ᱞᱟᱹᱭ ᱠᱮᱜᱼᱟ, ᱟᱵᱚᱣᱟᱜ ᱥᱟᱶᱛᱟ ᱵᱟᱠᱷᱨᱟ ᱜᱮ ᱟᱹᱰᱤ ᱜᱟᱱ ᱢᱤᱫᱴᱮᱱ ᱟᱜᱟᱢ ᱨᱮᱱᱟᱜ ᱪᱤᱱᱛᱟᱹ ᱵᱷᱟᱵᱽᱱᱟ, ᱡᱟᱦᱟᱸ ᱪᱤᱱᱛᱟᱹ ᱧᱮᱞ ᱠᱟᱛᱮᱫ ᱦᱟᱯᱮᱱ ᱫᱤᱱ ᱨᱮᱱ ᱯᱚᱯᱚᱝᱲᱟ ᱠᱚ ᱟᱠᱚᱣᱟᱜ ᱠᱟᱹᱢᱤ ᱠᱚ ᱠᱟᱹᱢᱤ ᱫᱟᱲᱮᱭᱟᱜᱼᱟ᱾ ᱦᱳᱭ, ᱢᱟ ᱛᱚ ᱥᱟᱱᱟᱢ ᱫᱤᱥᱚᱢ ᱦᱚᱲ ᱠᱚᱵᱚᱱ ᱧᱮᱞ ᱥᱟᱹᱛ ᱠᱮᱜᱼᱟ, ᱛᱮᱦᱮᱧ ᱟᱹᱰᱤ ᱜᱟᱱ ᱠᱟᱛᱷᱟ ᱱᱚᱰᱮ ᱠᱷᱚᱱ ᱥᱟᱵ ᱨᱟᱠᱟᱵ ᱮᱱᱟ ᱡᱮ ᱚᱠᱟ ᱞᱮᱠᱟ ᱠᱟᱛᱮ ᱱᱚᱰᱮ ᱠᱚ ᱯᱩᱡᱟᱹᱭᱮᱜᱼᱟ᱾ ᱟᱨ ᱵᱤᱫᱩ ᱪᱟᱸᱫᱟᱱ ᱵᱚᱸᱜᱟ ᱵᱩᱨᱩ ᱡᱟᱦᱟᱸᱭ ᱫᱚ ᱟᱵᱚᱨᱮᱱ ᱚᱞ ᱵᱤᱫᱽᱫᱟᱹ ᱜᱩᱱ ᱵᱤᱫᱽᱫᱟᱹ ᱪᱟᱪᱟᱞ ᱵᱚᱸᱜᱟ, ᱡᱟᱦᱟᱸᱭᱟᱜ ᱫᱤᱞ ᱫᱟᱲᱮᱛᱮ ᱡᱟᱦᱟᱸᱭ ᱜᱩᱨᱩ ᱜᱚᱢᱠᱮ ᱡᱟᱦᱟᱸ ᱟᱥᱤᱥᱮ ᱧᱟᱢ ᱞᱮᱫ, ᱡᱟᱦᱟᱸ ᱟᱵᱚᱣᱟᱜ ᱪᱤᱠᱤᱛᱮ ᱱᱤᱛᱚᱜ ᱵᱚᱱ ᱟᱵᱚᱣᱟᱜ ᱡᱟᱱᱟᱢ ᱟᱲᱟᱝ ᱛᱮᱵᱚᱱ ᱯᱟᱲᱦᱟᱣ ᱫᱟᱲᱮᱭᱟᱜ ᱠᱟᱱ, ᱱᱩᱭ ᱦᱚᱸ ᱚᱱᱠᱟ ᱱᱤᱛᱚᱜ ᱮ ᱞᱟᱹᱭ ᱠᱮᱫ ᱜᱮᱭᱟ ᱡᱮ ᱱᱩᱭ ᱫᱚ ᱮᱴᱟᱜ ᱨᱮᱱ ᱵᱚᱸᱜᱟ ᱠᱟᱱᱟᱭ, ᱦᱤᱱᱫᱩ ᱥᱟᱶᱛᱟ ᱨᱮᱱ, ᱛᱟᱹᱣ ᱨᱮᱦᱚᱸ ᱵᱚᱱ ᱯᱩᱡᱟᱹᱣᱟᱭ ᱠᱟᱱᱟ, ᱱᱚᱣᱟ ᱵᱚᱱ ᱵᱩᱡᱽ ᱠᱮᱜᱼᱟ ᱛᱮᱛᱮᱫ ᱛᱮᱫ᱾ ᱛᱚ ᱢᱟ ᱮᱱᱠᱷᱟᱱ ᱱᱚᱣᱟ ᱠᱚ ᱞᱟᱹᱭ ᱵᱟᱲᱟ ᱠᱟᱛᱮᱫ ᱜᱮ ᱥᱟᱶᱛᱟ ᱮᱵᱷᱮᱱ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱥᱟᱶᱛᱮ ᱱᱩᱠᱩ ᱫᱤᱫᱤ ᱛᱟᱠᱚ ᱦᱚᱸ ᱫᱚᱥᱲᱟ ᱛᱮ ᱞᱟᱥᱟᱲᱦᱮᱫ ᱥᱟᱨᱦᱟᱣ ᱟᱨ ᱡᱚᱦᱟᱨ ᱪᱟᱞ ᱠᱟᱛᱮ ᱱᱚᱰᱮ ᱜᱤᱧ ᱠᱮᱪᱮᱫᱮᱜᱼᱟ᱾ ᱫᱤᱫᱤ, ᱡᱚᱦᱟᱨ ᱜᱮ᱾ ᱡᱚᱦᱟᱨ ᱜᱮ᱾